ᱪᱮᱫ? ᱦᱟᱱᱛᱮ ᱵᱟᱨᱦᱮ ᱨᱮ ᱵᱮᱞᱮ ᱴᱚᱠᱟᱜ᱾ ᱱᱤᱛ ᱵᱚᱱ ᱧᱮᱞᱮᱫ ᱠᱟᱱᱟ ᱥᱟᱨ ᱦᱟᱞᱟᱝ ᱟᱨ ᱪᱮᱫ ᱠᱚ ᱦᱟᱞᱟᱝ ᱮᱫᱟ ᱢᱮᱱᱛᱮ᱾ ᱚᱸᱰᱮ ᱫᱚ ᱵᱟᱢ ᱧᱮᱞ ᱧᱟᱢᱮ ᱠᱷᱟᱱ ᱫᱚ ᱚᱸᱰᱮ ᱵᱟᱢ ᱧᱮᱞ ᱧᱟᱢᱮ ᱠᱷᱟᱱ ᱫᱚ ᱚᱸᱰᱮ ᱧᱮᱞ ᱢᱮ᱾ ᱮ ᱢᱟᱨᱟᱝ ᱵᱮᱴᱟ, ᱛᱟᱭᱚᱢ ᱧᱚᱜᱚᱜ ᱢᱮ᱾ ᱟᱥᱛᱮ ᱛᱮ ᱵᱟᱹᱵᱩ, ᱟᱞᱚᱢ ᱦᱟᱲᱟᱵᱟᱲᱟᱜᱼᱟ, ᱵᱟᱠᱷᱟᱡ ᱫᱚᱢ ᱜᱟᱲᱵᱟᱲᱟ᱾ ᱢᱤᱫᱴᱮᱡ ᱥᱟᱨᱮᱡ ᱠᱟᱱ ᱛᱟᱭᱟ᱾ ᱡᱟᱦᱟᱸᱭ ᱜᱮ ᱫᱚᱦᱚ ᱯᱩᱨᱟᱹᱣᱟ᱾ ᱦᱳᱭ᱾ ᱮᱠᱫᱚᱢ ᱱᱟᱣᱟ, ᱮᱠᱫᱚᱢ ᱪᱟᱠᱟᱪᱟᱠ, ᱮᱠᱫᱚᱢ ᱱᱟᱣᱟ, ᱮᱠᱫᱚᱢ ᱢᱚᱦᱟᱥᱚᱨᱯᱚᱧᱪᱤ᱾ ᱦᱮᱸ᱾ ᱮᱠᱫᱚᱢ 8 ᱦᱟᱛ᱾ 8 ᱦᱟᱛ ᱪᱟᱠᱟᱪᱟᱠ ᱮ ᱧᱟᱢᱟ᱾ ᱦᱟᱞᱟᱝ ᱛᱟᱢ᱾ 7 ᱦᱟᱛ ᱦᱩᱭᱩᱜ ᱠᱟᱱᱟ᱾ ᱦᱮᱸ᱾ ᱡᱟᱦᱟᱸᱭ ᱜᱮ ᱫᱚᱦᱚ ᱠᱮᱫᱟᱭ᱾ ᱟᱨᱦᱚᱸ ᱛᱷᱚᱲᱟ ᱜᱟᱱ ᱡᱳᱨ ᱞᱟᱜᱟᱣ ᱢᱮ᱾ ᱟᱨ ᱛᱷᱚᱲᱟ ᱜᱟᱱ ᱥᱟᱦᱮᱫ ᱢᱮ ᱥᱮ᱾ ᱟᱨ ᱯᱮ ᱫᱚᱢ᱾ ᱟᱨ ᱯᱮ ᱫᱚᱢ᱾ ᱦᱮᱸ, ᱚᱱᱟ ᱫᱚᱠᱚ ᱫᱚᱦᱚ ᱡᱩᱛᱟ ᱦᱟᱸᱜ᱾ ᱫᱷᱤᱨᱮ ᱫᱷᱤᱨᱮ᱾ ᱥᱟᱦᱟᱥ ᱛᱷᱚᱲᱟ ᱡᱳᱨ ᱞᱟᱜᱟᱣ ᱢᱮ, ᱥᱟᱦᱟᱥ᱾ 8 ᱦᱟᱛ ᱫᱚᱦᱚ ᱠᱟᱫᱟ᱾ 8 ᱦᱟᱛ᱾ ᱟᱨ 8 ᱦᱟᱛ᱾ ᱟᱨ ᱵᱟᱨᱭᱟ᱾ ᱟᱨ ᱢᱤᱫ ᱫᱚᱢ᱾ ᱢᱤᱫ ᱫᱚᱢ ᱟᱹᱪᱩᱨ ᱢᱮ, ᱡᱟᱦᱟᱸ ᱞᱮᱠᱟᱛᱮ ᱠᱩᱨᱩᱢᱩᱴᱩ ᱢᱮ᱾ ᱟᱨ ᱢᱤᱫ ᱫᱚᱢ᱾ ᱟᱨ ᱢᱤᱫ ᱫᱚᱢ᱾ ᱟᱨ ᱢᱤᱫ ᱫᱚᱢ, ᱟᱨ ᱢᱤᱫ ᱫᱚᱢ, ᱟᱨ ᱢᱤᱫ ᱫᱚᱢ, ᱡᱟᱦᱟᱸ ᱞᱮᱠᱟ ᱯᱩᱨᱟᱹᱣ ᱢᱮ᱾ ᱢᱤᱫᱴᱮᱡ ᱜᱮ ᱵᱟᱝ ᱫᱚᱦᱚ ᱫᱟᱲᱮᱭᱟᱜᱼᱟ᱾ ᱰᱟᱺᱜᱩᱣᱟᱹ ᱠᱚᱲᱟ, ᱟᱵᱚ ᱟᱛᱳ ᱨᱮᱱ ᱠᱚᱲᱟ ᱜᱮ, ᱰᱟᱺᱜᱩᱣᱟᱹ ᱠᱚᱲᱟ ᱦᱚᱸ ᱡᱟᱦᱟᱸ ᱠᱚᱲᱟ᱾ ᱱᱟᱥᱮᱱᱟᱜ ᱞᱟᱹᱜᱤᱫ ᱛᱮ ᱮᱱᱦᱚᱸ ᱟᱹᱰᱤ ᱰᱷᱮᱨ᱾ ᱵᱟᱪᱷᱟᱣ ᱠᱮᱫᱟ, ᱱᱟᱥᱮᱭᱟᱜ ᱞᱟᱹᱜᱤᱫ᱾ ᱱᱟᱥᱮᱭᱟᱜ ᱵᱟᱹᱵᱩ᱾ ᱢᱤᱫᱴᱮᱡ ᱦᱚᱸ ᱮᱱᱛᱮ ᱱᱟᱥᱮᱭᱟᱜ ᱵᱟᱭ ᱦᱮᱡ ᱞᱟᱹᱜᱤᱫ ᱵᱟᱭ ᱫᱚᱦᱚ ᱠᱮᱫᱟ᱾ ᱯᱚᱲ ᱯᱚᱯᱚᱲ ᱨᱮᱢ ᱦᱟᱨᱟᱣᱮᱱ, ᱯᱚᱲ ᱯᱚᱯᱚᱲ ᱨᱮ᱾ ᱥᱮᱠᱮᱱᱰ ᱯᱨᱟᱭᱤᱡᱽ ᱨᱮᱫᱚ ᱦᱮᱡ ᱴᱷᱤᱠ ᱠᱟᱱᱟ ᱩᱱᱤ ᱢᱟ᱾ ᱦᱮᱸ᱾ ᱟᱫᱚ ᱚᱱᱠᱟ ᱵᱟᱭ ᱫᱚᱦᱚᱭᱮᱫᱟ ᱢᱩᱠᱷᱤᱭᱟᱹ ᱦᱚᱸ ᱚᱱᱛᱮ᱾ ᱡᱟᱦᱟᱸ ᱜᱮ ᱥᱟᱨ ᱦᱮᱸ ᱥᱮ, ᱢᱤᱫᱴᱮᱡ ᱫᱚ ᱵᱟᱭ ᱤᱭᱟᱹ ᱠᱟᱱᱟ᱾ ᱦᱳᱭ, ᱯᱟᱹᱪᱷᱞᱟᱹ ᱧᱚᱜ, ᱯᱟᱹᱪᱷᱞᱟᱹ ᱧᱚᱜ, ᱯᱟᱹᱪᱷᱞᱟᱹ ᱧᱚᱜ ᱯᱮ᱾ ᱛᱷᱚᱲᱟ ᱜᱟᱱ ᱯᱟᱹᱪᱷᱞᱟᱹ ᱧᱚᱜ ᱛᱟᱞᱟᱝ ᱢᱮ᱾ ᱮᱠᱫᱚᱢ ᱠᱟᱨᱟᱢ ᱫᱚᱱ ᱨᱮ᱾ ᱠᱟᱨᱟᱢ ᱫᱚᱱ ᱨᱮ᱾ ᱱᱟᱥᱮᱭᱟᱜ ᱞᱟᱹᱜᱤᱫ ᱵᱚᱞᱮ ᱵᱟᱭ ᱛᱤᱭᱳᱜ ᱫᱟ, ᱱᱟᱥᱮᱭᱟᱜ ᱞᱟᱹᱜᱤᱫ᱾ ᱢᱤᱫᱴᱮᱡ ᱞᱟᱹᱜᱤᱫ ᱵᱟᱹᱵᱩ, ᱟᱹᱪᱩᱨᱚᱜ ᱞᱟᱹᱜᱤᱫ ᱵᱟᱹᱵᱩ᱾ ᱟᱹᱪᱩᱨᱚᱜ ᱞᱟᱹᱜᱤᱫ ᱡᱤᱞᱤᱧ ᱛᱮ ᱵᱟᱭ ᱮᱦᱚᱵ ᱠᱟᱛᱮ᱾ ᱮᱱᱮᱡ ᱟᱹᱪᱩᱨ ᱠᱚᱣᱟ ᱨᱮ᱾ ᱟᱹᱰᱤ ᱟᱸᱴ ᱜᱮᱭᱟ᱾ ᱠᱚᱢ ᱫᱤᱱ ᱦᱩᱭᱮᱱᱟ, ᱛᱤᱱᱟᱹᱜ ᱡᱟᱦᱟᱸᱭ ᱦᱚᱲ ᱢᱮᱱᱟ ᱦᱟᱞᱠᱟ ᱜᱮᱭᱟ, ᱟᱹᱰᱤ ᱟᱸᱴ ᱜᱮᱭᱟ᱾ ᱟᱨ ᱚᱱᱟ ᱢᱟᱱᱫᱟᱨ ᱵᱩᱨᱩ ᱱᱮᱛᱟᱨ ᱵᱟᱠᱚ ᱧᱮᱞ ᱠᱚᱣᱟ, ᱚᱱᱟ ᱦᱚᱸ ᱟᱹᱰᱤ ᱟᱸᱴ ᱢᱟᱨᱟᱝ ᱫᱷᱟᱲᱟ ᱛᱟᱣᱟ᱾ 10 ᱫᱚᱢ ᱦᱩᱭᱩᱜ ᱠᱟᱱᱟ᱾ ᱟᱨ ᱢᱤᱫ ᱫᱚᱢ ᱚᱸᱰᱮ ᱟᱹᱪᱩᱨ ᱠᱟᱛᱮ ᱦᱟᱞᱟᱝ ᱱᱚ ᱫᱚᱢ᱾ 10, ᱱᱚ ᱫᱚᱢ᱾ ᱯᱟᱞᱮ ᱢᱤᱫ ᱫᱚᱢ ᱟᱹᱪᱩᱨ ᱢᱮ, ᱤᱱᱟᱹ ᱵᱟᱫ ᱦᱟᱞᱟᱝ ᱢᱮ᱾ ᱦᱟᱞᱟᱝ ᱛᱟᱢ᱾ ᱪᱚᱴᱚ ᱜᱮ ᱦᱟᱹᱥᱩᱣᱟ, ᱪᱚᱴᱚ ᱜᱮ ᱟᱨ ᱵᱩᱞᱩ ᱛᱮ᱾ ᱵᱷᱟᱞᱟ ᱡᱚᱱ ᱞᱟᱜᱟᱥ ᱨᱟᱛᱱᱟ ᱩᱴᱷᱟᱣᱟ᱾ ᱦᱮᱸ, ᱞᱟᱸᱜᱟ ᱮᱱᱟ᱾ ᱮᱴᱟᱜ ᱛᱮᱜᱮ ᱪᱟᱞᱟᱜ ᱟᱭᱟ, ᱟᱛᱳ ᱨᱮᱱ ᱵᱟᱠᱚ ᱫᱟᱲᱮᱭᱟᱜ ᱠᱟᱱᱟ ᱭᱟ᱾ ᱚᱱᱟ ᱠᱷᱟᱹᱛᱤᱨ ᱠᱚᱲᱟ ᱠᱚ ᱡᱟᱦᱟᱸ, ᱟᱵᱚ ᱟᱛᱳ ᱨᱮᱱ ᱡᱟᱦᱟᱸᱭ ᱪᱟᱥ ᱚᱸᱰᱮ ᱜᱮ ᱛᱟᱦᱮᱱ ᱢᱮ ᱥᱮ ᱧᱚᱜ᱾ ᱢᱟ, ᱢᱚᱛᱤᱡᱷᱤᱨ ᱨᱮᱱ ᱠᱷᱟᱛᱨᱤ ᱠᱚᱲᱟ ᱠᱚ ᱩᱥᱟᱹᱨᱟ᱾ ᱵᱚᱞᱚ, ᱵᱚᱞᱚ ᱯᱮ᱾ ᱚᱠᱟ ᱠᱚᱨᱮ ᱦᱮᱱᱟᱜ ᱠᱚᱣᱟ? ᱠᱷᱟᱛᱨᱤ ᱠᱟᱱ ᱡᱟᱦᱟᱸᱭ ᱜᱮ᱾ ᱟᱵᱚ ᱴᱷᱮᱱ ᱫᱚ ᱡᱚᱛᱚ ᱦᱚᱲ᱾ ᱦᱮᱸ᱾ ᱢᱚᱛᱤᱡᱷᱤᱨ, ᱢᱚᱛᱤᱡᱷᱤᱨ ᱨᱮᱱ ᱠᱷᱟᱛᱨᱤ ᱠᱚᱲᱟ᱾ ᱮ, ᱢᱚᱛᱤᱡᱷᱤᱨ ᱣᱟᱞᱟ᱾ ᱵᱩᱡᱽ ᱱᱟ ᱨᱮ᱾ ᱡᱚᱱᱤ ᱨᱮ᱾ ᱱᱟ ᱦᱚᱛᱚᱢ ᱨᱟᱱ᱾ ᱢᱟᱥᱮ, ᱢᱟᱥᱮ ᱵᱟᱹᱵᱩ᱾ ᱮᱭ, ᱯᱟᱹᱪᱷᱞᱟᱹ ᱧᱚᱜ ᱜᱷᱩᱛᱩ ᱯᱮ, ᱯᱟᱹᱪᱷᱞᱟᱹ ᱧᱚᱜ, ᱯᱟᱹᱪᱷᱞᱟᱹ ᱧᱚᱜ ᱯᱮ᱾ ᱯᱟᱹᱪᱷᱞᱟᱹ ᱧᱚᱜ ᱯᱮ᱾ ᱟᱞᱚᱢ ᱨᱚᱲᱟ, ᱟᱞᱚᱢ ᱨᱚᱲᱟ᱾ ᱪᱟᱢ ᱪᱤᱠᱟᱹᱣᱟ? ᱡᱟᱶᱟᱭ ᱠᱚᱲᱟ ᱠᱚ᱾